ᱦᱮᱞᱳ ᱜᱟᱛᱮ, ᱟᱯᱮ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱ ᱦᱟᱸᱜ, ᱦᱮᱸ᱾ ᱟᱨ ᱛᱮᱦᱮᱧ ᱫᱚ ᱚᱱᱠᱟᱱ ᱫᱟᱫᱟ ᱵᱟᱨᱮ ᱛᱮᱵᱚ ᱠᱟᱛᱷᱟᱜᱼᱟ, ᱡᱟᱦᱟᱸ ᱫᱚ ᱱᱤᱛᱚᱜ ᱥᱟᱨᱟ ᱵᱷᱟᱨᱚᱛ ᱛᱮ ᱵᱟᱲᱟᱭ ᱠᱟᱱᱟ ᱛᱟᱵᱚᱱ ᱦᱟᱸᱜ, ᱦᱮᱸ᱾ ᱟᱨ ᱩᱱᱠᱤᱱ ᱫᱚ ᱡᱟᱦᱟᱸᱭ ᱛᱟᱹᱠᱤᱱ ᱵᱟᱝ ᱠᱟᱱᱟ ᱛᱟᱵᱚᱱ ᱦᱟᱸᱜ, ᱢᱤᱥᱴᱟᱨ ᱥᱚᱡᱚᱞ ᱴᱩᱰᱩ ᱫᱟᱫᱟ ᱛᱟᱹᱠᱤᱱ ᱦᱟᱸᱜ, ᱡᱟᱦᱟᱸ ᱫᱚ ᱡᱷᱟᱲᱠᱷᱚᱸᱰ ᱠᱷᱚᱱᱟᱜ ᱠᱤᱱ ᱴᱨᱟᱵᱷᱮᱞᱤᱝ ᱮᱜᱼᱟ, ᱡᱟᱦᱟᱸ ᱠᱤᱱ ᱚᱱᱮ 2014 ᱢᱚᱥᱤᱦᱟ ᱨᱮ ᱟᱹᱠᱤᱱᱟᱜ ᱢᱤᱫᱴᱟᱝ ᱛᱤ ᱢᱤᱫᱴᱟᱝ ᱡᱟᱸᱜᱟ ᱢᱟᱱᱮ ᱮᱠᱥᱤᱰᱮᱱᱴ ᱛᱮ ᱨᱮᱡ ᱦᱚᱪᱚ ᱠᱟᱛᱮ ᱱᱤᱛᱚᱜ ᱟᱹᱠᱤᱱ ᱜᱚᱴᱟ ᱵᱷᱟᱨᱚᱛ ᱠᱤᱱ ᱫᱟᱬᱟᱱ ᱠᱟᱱᱟ ᱛᱟᱵᱚᱱ ᱚᱱᱟ ᱥᱟᱭᱠᱮᱞ ᱛᱮ, ᱦᱮᱸ᱾ ᱡᱟᱦᱟᱸ ᱱᱩᱠᱤᱱ ᱫᱟᱫᱟ ᱛᱟᱹᱠᱤᱱ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱ ᱠᱟᱱᱟ᱾ ᱫᱟᱫᱟ, ᱟᱹᱵᱤᱱ ᱡᱟᱦᱟᱸ ᱨᱮᱵᱤᱱ ᱢᱮᱱᱟᱜ ᱵᱤᱱᱟ, ᱡᱟᱦᱟᱸ ᱨᱮᱜᱮ ᱵᱤᱱ ᱴᱨᱟᱵᱷᱮᱞᱤᱝ ᱮᱜᱼᱟ, ᱟᱹᱵᱤᱱᱟᱜ ᱴᱨᱟᱵᱷᱮᱞᱤᱝ ᱯᱩᱨᱟᱹ ᱢᱤᱫ ᱫᱷᱟᱣ ᱜᱮ ᱢᱟᱱᱮ ᱢᱚᱝᱜᱚᱞᱢᱚᱭ ᱜᱮ ᱦᱩᱭ ᱠᱚᱜ ᱢᱟ᱾ ᱟᱨ ᱪᱟᱸᱫᱚ ᱵᱚᱸᱜᱟ ᱴᱷᱮᱱ ᱟᱹᱞᱤᱧ ᱱᱤᱱᱟᱹᱜ ᱜᱮᱞᱤᱧ ᱱᱮᱦᱚᱨᱚᱜ ᱠᱟᱱᱟ ᱡᱮ ᱵᱟᱝᱟ ᱤᱧ ᱟᱹᱵᱤᱱᱟᱜ ᱵᱷᱤᱰᱤᱭᱳ ᱟᱹᱞᱤᱧ ᱱᱤᱭᱟᱹ ᱱᱚᱣᱟ ᱢᱟᱱᱮ ᱯᱷᱩᱞ ᱵᱷᱤᱰᱤᱭᱳ ᱛᱮᱞᱤᱧ ᱟᱹᱜᱩᱭᱟ ᱦᱟᱸᱜ᱾ ᱟᱨ ᱟᱹᱰᱤ ᱟᱹᱰᱤ ᱥᱟᱨᱦᱟᱣ ᱤᱧ ᱪᱟᱞ ᱟᱹᱵᱤᱱᱟ ᱫᱟᱫᱟ, ᱡᱮ ᱟᱹᱵᱤᱱ ᱩᱱᱟᱹᱜ ᱟᱹᱵᱤᱱᱟᱜ ᱥᱴᱨᱟᱜᱚᱞ, ᱢᱟᱱᱮ ᱟᱹᱵᱤᱱ ᱢᱤᱫᱴᱟᱝ ᱠᱟᱛᱷᱟ ᱵᱤᱱ ᱞᱟᱹᱭᱮᱫᱼᱟ ᱡᱮ ᱵᱟᱝᱟ ᱦᱚᱲ ᱫᱚ ᱛᱤ ᱡᱟᱸᱜᱟ ᱵᱟᱝ ᱛᱟᱦᱮᱱ ᱫᱚ ᱪᱤᱠᱟᱹᱭᱮᱱᱟ, ᱡᱟᱦᱟᱸ ᱛᱚ ᱦᱚᱲ ᱠᱚ ᱛᱤ ᱡᱟᱸᱜᱟ ᱢᱮᱱᱟᱜ ᱠᱚ ᱛᱩᱞᱩᱡ ᱩᱱᱠᱩ ᱪᱮᱫ ᱦᱚᱸ ᱠᱩᱨᱩᱢᱩᱴᱩ ᱵᱟᱠᱚ ᱪᱷᱩᱴᱟᱹᱜ ᱠᱟᱱᱟ᱾ ᱵᱟᱴ ᱟᱹᱞᱤᱧ ᱧᱮᱞ ᱞᱤᱧ ᱯᱮ, ᱢᱟᱱᱮ ᱢᱤᱫᱴᱟᱝ ᱛᱤ ᱢᱤᱫᱴᱟᱝ ᱡᱟᱸᱜᱟ ᱵᱟᱹᱱᱩᱜ ᱠᱟᱛᱮ ᱨᱮᱦᱚᱸ ᱤᱧ ᱜᱚᱴᱟ ᱫᱤᱥᱚᱢ ᱡᱟᱠᱤᱧ ᱫᱟᱬᱟᱱ ᱠᱟᱱᱟ᱾ ᱫᱟᱫᱟ ᱛᱟᱹᱠᱤᱱ ᱟᱹᱵᱤᱱ ᱱᱚᱣᱟ ᱩᱱᱟᱹᱜ ᱱᱚᱣᱟ ᱠᱟᱛᱷᱟ ᱤᱧ ᱢᱟᱱᱮ ᱠᱚᱲᱟᱢ ᱨᱮ ᱵᱟᱡᱟᱣᱮᱱᱟ, ᱡᱟᱦᱟᱸ ᱟᱹᱵᱤᱱ ᱟᱹᱰᱤ ᱡᱳᱨ ᱵᱤᱱ ᱢᱮᱦᱱᱚᱛᱮᱜᱼᱟ᱾ ᱟᱨ ᱟᱹᱵᱤᱱᱟᱜ ᱢᱮᱦᱱᱚᱛ ᱧᱮᱞᱛᱮ ᱟᱞᱮ ᱠᱚ ᱟᱹᱰᱤ ᱠᱩᱥᱤ ᱞᱮ ᱵᱩᱡᱷᱟᱹᱣᱮᱫ ᱫᱟᱫᱟ᱾ ᱡᱟᱦᱟᱸ ᱟᱹᱵᱤᱱ ᱢᱟᱱᱮ ᱟᱹᱵᱤᱱ ᱛᱤᱥ ᱦᱚᱸ ᱢᱟᱱᱮ ᱦᱟᱨ ᱵᱟᱹᱵᱤᱱ ᱢᱟᱱᱟᱣ ᱠᱟᱱᱟ, ᱟᱹᱵᱤᱱᱟᱜ ᱦᱟᱨ ᱢᱟᱱᱮ ᱟᱹᱵᱤᱱ ᱚᱱᱟ ᱦᱟᱨ ᱠᱚ ᱯᱷᱮᱥ ᱠᱟᱛᱮ ᱵᱤᱱ ᱱᱤᱛᱚᱜ ᱢᱟᱲᱟᱝ ᱥᱮᱫ ᱵᱤᱱ ᱞᱟᱦᱟᱜ ᱠᱟᱱᱟ, ᱚᱱᱟᱜᱮ ᱟᱹᱰᱤ ᱠᱩᱥᱤ ᱞᱮ ᱵᱩᱡᱷᱟᱹᱣᱮᱫᱼᱟ᱾ ᱫᱟᱫᱟ, ᱤᱧ ᱪᱟᱸᱫᱚ ᱵᱚᱸᱜᱟ ᱴᱷᱮᱱ ᱟᱹᱰᱤ ᱟᱹᱰᱤ ᱚᱥᱮᱥ ᱚᱥᱮᱥ ᱤᱧ ᱡᱚᱦᱟᱨᱤᱧ ᱪᱟᱞ ᱟᱹᱠᱤᱱ ᱠᱟᱱᱟ ᱡᱮ ᱵᱟᱝ ᱟᱹᱵᱤᱱ ᱱᱟᱯᱟᱭ ᱨᱮᱜᱮ ᱫᱚᱦᱚ ᱠᱟᱹᱵᱤᱱ ᱢᱟᱭ, ᱟᱨ ᱟᱹᱵᱤᱱᱟᱜ ᱴᱨᱟᱵᱷᱮᱞ ᱦᱚᱸ ᱱᱚᱝᱠᱟ ᱱᱟᱯᱟᱭ ᱛᱮᱜᱮ ᱪᱟᱹᱞᱩ ᱠᱚᱜ ᱢᱟ ᱟᱨ ᱵᱮᱥ ᱛᱮᱜᱮ ᱪᱟᱹᱞᱩ ᱠᱚᱜ ᱢᱟ ᱫᱟᱫᱟ᱾ ᱟᱨ ᱡᱟᱦᱟᱸ ᱨᱮᱜᱮ ᱢᱮᱱᱟᱜ ᱵᱤᱱᱟ ᱵᱮᱥ ᱨᱮ ᱛᱟᱦᱮᱸ ᱠᱚᱜ ᱵᱤᱱ᱾ ᱟᱨ ᱪᱮᱫ ᱞᱮᱠᱟ ᱵᱤᱱ ᱴᱨᱟᱵᱷᱮᱞᱤᱝ ᱮᱜᱼᱟ, ᱵᱮᱥ ᱛᱮᱜᱮ ᱴᱨᱟᱵᱷᱮᱞᱤᱝ ᱵᱤᱱ᱾ ᱟᱨ ᱤᱧ ᱟᱥᱟᱭ ᱟᱹᱧ ᱡᱮ ᱵᱟᱝᱟ ᱟᱹᱵᱤᱱ ᱦᱚᱸ ᱫᱤᱥᱚᱢ ᱛᱮ ᱟᱹᱵᱤᱱ ᱱᱟᱯᱟᱭ ᱛᱮ ᱥᱮᱴᱮᱨᱚᱜ ᱵᱤᱱ᱾ ᱟᱨ ᱱᱤᱱᱟᱹᱜ ᱜᱮᱞᱤᱧ ᱪᱟᱸᱫᱚ ᱵᱚᱸᱜᱟ ᱴᱷᱮᱱ ᱞᱤᱧ ᱱᱮᱦᱚᱨᱚᱜ ᱠᱟᱱᱟ᱾ ᱟᱨ ᱢᱟ ᱱᱚᱣᱟ ᱨᱮᱭᱟᱜ ᱵᱷᱤᱰᱤᱭᱳ, ᱱᱚᱣᱟ ᱫᱚ ᱟᱹᱞᱤᱧ ᱯᱷᱩᱞ ᱵᱷᱤᱰᱤᱭᱳ ᱢᱟᱫᱽᱫᱷᱚᱢ ᱛᱮᱞᱤᱧ ᱟᱹᱜᱩᱭ ᱛᱟᱵᱚᱱᱟ ᱦᱟᱸᱜ᱾ ᱟᱨ ᱟᱯᱮ ᱡᱩᱫᱤ ᱫᱟᱫᱟ ᱟᱹᱵᱤᱱ ᱱᱚᱣᱟ ᱡᱩᱫᱤ ᱵᱤᱱ ᱧᱮᱞᱮᱜᱼᱟ, ᱟᱹᱵᱤᱱ ᱴᱷᱮᱱ ᱥᱮᱱ ᱵᱟᱡᱟᱜ ᱠᱟᱱᱟ ᱛᱟᱵᱚᱱᱟ, ᱤᱧ ᱱᱤᱭᱟᱹ ᱛᱮᱜᱮ ᱵᱟᱰᱟᱭ ᱧᱚᱜ ᱦᱚᱪᱚᱧ ᱵᱤᱱ SMS ᱛᱮ ᱨᱮᱦᱚᱸ᱾ ᱟᱨ ᱤᱧ ᱟᱥᱟᱭᱟᱹᱧ ᱛᱟᱵᱚᱱ ᱱᱚᱣᱟ ᱯᱷᱩᱞ ᱵᱷᱤᱰᱤᱭᱳ ᱫᱚᱧ ᱟᱹᱜᱩᱭᱟᱹᱧ ᱦᱟᱸᱜ᱾ ᱢᱟ ᱛᱚᱵᱮ ᱱᱚᱰᱮ ᱜᱮ ᱵᱷᱤᱰᱤᱭᱳ ᱢᱩᱪᱟᱹᱫ ᱢᱟ, ᱥᱟᱱᱟᱢ ᱠᱚ ᱡᱚᱦᱟᱨ᱾